ᱜᱟᱛᱮ ᱠᱚ, ᱛᱟᱞᱮ ᱡᱚᱢ ᱪᱟᱞᱟᱣ ᱠᱟᱛᱮ ᱱᱩᱭ ᱱᱚᱰᱮ ᱠᱟᱹᱴᱟᱹᱨᱤ ᱟᱛᱮ ᱠᱷᱩᱫᱟᱹᱣ ᱞᱟᱜᱟᱣ ᱮᱱᱟ᱾ ᱢᱮᱱᱠᱷᱟᱱ ᱪᱮᱫᱟᱜ ᱤᱧ ᱢᱮᱛᱟ ᱯᱮᱜᱮ ᱜᱟᱛᱮ ᱠᱚ, ᱚᱲᱟᱜ ᱨᱮ ᱵᱳᱨᱤᱝ ᱵᱩᱡᱷᱟᱹᱜ ᱠᱟᱱ ᱛᱟᱦᱮᱸᱫ ᱛᱮ ᱤᱧ ᱱᱚᱰᱮ ᱱᱩᱠᱩ ᱥᱟᱶᱛᱮ ᱩᱞ ᱩᱭᱩᱧ ᱦᱮᱡ ᱮᱱᱟ᱾ ᱟᱨ ᱱᱚᱰᱮ ᱩᱞ ᱛᱤᱭᱳᱜ ᱛᱤᱭᱳᱜ ᱛᱮ ᱱᱩᱠᱩᱡ ᱜᱮ ᱢᱤᱫ ᱦᱚᱲᱤᱧ ᱧᱮᱞᱮ ᱠᱟᱱᱟ ᱛᱟᱞᱮ ᱫᱟᱨᱮ ᱫᱮᱡ ᱠᱟᱱᱟᱭ, ᱟᱨ ᱢᱤᱫ ᱦᱚᱲ ᱫᱚᱧ ᱧᱮᱞᱮ ᱠᱟᱱᱟ ᱩᱞ ᱡᱚᱢᱮ ᱞᱟᱜᱟᱣ ᱠᱟᱱᱟ᱾ ᱟᱨ ᱧᱮᱞ ᱧᱮᱞ ᱛᱮ ᱛᱟᱞᱮ ᱦᱚᱸ ᱢᱟᱜ ᱟᱬᱜᱚ ᱠᱮᱫᱟᱭ᱾ ᱟᱨ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ ᱥᱤᱛᱩᱝ ᱠᱮᱫᱟᱭ᱾ ᱟᱨ ᱱᱤᱛᱚᱜ ᱫᱚ ᱚᱢᱤᱛ ᱵᱟᱹᱵᱩ ᱵᱟᱹᱭ ᱵᱟᱹᱭ ᱛᱮ ᱛᱟᱞᱮ ᱠᱚ ᱯᱟᱲᱮ ᱨᱟᱠᱟᱵ ᱫᱟ, ᱪᱮᱫᱟᱜ ᱥᱮ ᱛᱟᱞᱮ ᱫᱚ ᱯᱟᱲ ᱨᱮᱜᱮ ᱡᱚᱢ ᱦᱩᱭᱩᱜᱼᱟ᱾ ᱟᱨ ᱩᱱᱤ ᱜᱚᱲᱚ ᱥᱚᱯᱚᱦᱚᱫ ᱮᱢ ᱞᱟᱹᱜᱤᱫ ᱛᱮ ᱢᱮᱱᱟᱭᱟ ᱥᱩᱡᱚᱱ᱾ ᱟᱨ ᱩᱱᱠᱤᱱ ᱵᱟᱱᱟ ᱦᱚᱲ ᱛᱮᱜᱮ ᱛᱟᱞᱮ ᱠᱤᱱ ᱤᱫᱤᱭᱮᱫᱟ ᱯᱟᱲ ᱥᱮᱫ᱾ ᱟᱨ ᱤᱧ ᱦᱚᱸ ᱩᱱᱠᱤᱱ ᱥᱟᱶᱛᱮ ᱢᱮᱱᱟᱜ ᱟᱠᱟᱫᱤᱧᱟ, ᱢᱮᱱᱠᱷᱟᱱ ᱤᱧ ᱫᱚ ᱥᱩᱫᱷᱩ ᱡᱚᱢ ᱞᱟᱹᱜᱤᱫ, ᱠᱟᱹᱢᱤ ᱠᱚᱨᱮᱱᱟᱜ ᱫᱚ ᱠᱳᱱᱳ ᱰᱷᱚᱝ ᱜᱮ ᱵᱟᱹᱱᱩᱜ ᱟᱠᱟᱫ ᱛᱤᱧᱟᱹ᱾ ᱟᱨ ᱜᱟᱛᱮ ᱠᱚ, ᱢᱤᱫᱴᱟᱝ ᱜᱟᱱ ᱠᱟᱹᱱᱫᱤ ᱤᱧ ᱦᱚᱸ ᱥᱟᱵ ᱞᱮᱫ ᱜᱮᱭᱟ, ᱡᱟᱛᱮ ᱠᱚ ᱞᱟᱹᱭ ᱫᱟᱲᱮᱭᱟᱜ ᱢᱟ ᱵᱟᱝ ᱠᱟᱹᱢᱤ ᱠᱮᱫᱟ᱾ ᱟᱨ ᱚᱱᱟ ᱠᱟᱹᱱᱫᱤ ᱜᱮ ᱜᱚᱜ ᱠᱟᱛᱮ ᱯᱟᱲᱤᱧ ᱟᱹᱜᱩ ᱠᱮᱫᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱜᱟᱱ ᱛᱟᱞᱮ ᱞᱮ ᱢᱟᱜ ᱟᱠᱟᱫᱟ᱾ ᱱᱚᱰᱮ ᱯᱩᱨᱟᱹ ᱠᱤ ᱯᱩᱨᱟᱹ ᱪᱟᱨ ᱠᱟᱹᱱᱫᱤ ᱢᱮᱱᱟᱜ ᱟᱠᱟᱫᱟ᱾ ᱟᱨ ᱚᱱᱟ ᱪᱟᱨ ᱠᱟᱹᱱᱫᱤ ᱛᱟᱞᱮ ᱜᱮ ᱱᱤᱛᱚᱜ ᱢᱟᱜ ᱠᱟᱛᱮ ᱞᱮ ᱡᱚᱢ ᱞᱟᱹᱜᱤᱫ᱾ ᱚᱱᱟᱛᱮ ᱚᱢᱤᱛ ᱵᱟᱹᱵᱩ ᱢᱟᱜ ᱮ ᱪᱷᱩᱴᱟᱹᱣ ᱮᱱᱟ᱾ ᱟᱨ ᱦᱚᱸᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱢᱟᱜ ᱠᱮᱫᱟᱭ, ᱚᱱᱟ ᱜᱮ ᱱᱤᱛᱚᱜ ᱮ ᱡᱚᱢ ᱮᱫᱟ᱾ ᱟᱨ ᱥᱩᱡᱚᱱ ᱦᱚᱸ ᱟᱡ ᱞᱟᱹᱜᱤᱫ ᱮ ᱢᱟᱜ ᱡᱚᱱᱚᱜ ᱠᱟᱱᱟ᱾ ᱚᱱᱟ ᱛᱟᱭᱱᱚᱢ ᱚᱢᱤᱛ ᱤᱧ ᱢᱮᱛᱟᱭ ᱠᱟᱱᱟ, "ᱢᱤᱫᱴᱟᱝ ᱢᱟᱜ ᱟᱱ ᱢᱮ ᱫᱮᱱ᱾" ᱛᱚ ᱚᱢᱤᱛ ᱱᱤᱛᱚᱜ ᱚᱱᱟ ᱢᱟᱜ ᱟᱫᱤᱧᱟᱭ᱾ ᱟᱨ ᱚᱱᱟ ᱛᱟᱞᱮ ᱜᱮ ᱱᱤᱛᱚᱜ ᱫᱚᱧ ᱡᱚᱢ ᱮᱫᱟ᱾ ᱟᱨ ᱱᱩᱭ ᱦᱚᱸ ᱱᱚᱛᱮ ᱨᱮ ᱢᱟᱜ ᱡᱚᱱᱚᱜ ᱠᱟᱱᱟᱭ᱾ ᱟᱨ ᱤᱧ ᱢᱮᱛᱟᱭ ᱠᱟᱱᱟ, "ᱤᱧ ᱢᱤᱫᱴᱟᱝ ᱢᱟᱜ ᱟᱱ ᱢᱮ᱾" ᱚᱱᱟᱛᱮ ᱟᱨ ᱢᱤᱫᱴᱟᱝ ᱠᱷᱚᱭ ᱠᱟᱛᱮ ᱤᱧ ᱡᱚᱢ ᱠᱮᱫᱟ᱾ ᱟᱨ ᱱᱚᱰᱮ ᱟᱞᱮᱭᱟᱜ ᱡᱚᱢ ᱪᱟᱵᱟ ᱚᱠᱛᱚ ᱨᱮ ᱚᱢᱤᱛᱟᱜ ᱛᱟᱞᱮ ᱠᱩᱢᱵᱽᱲᱩ ᱠᱟᱛᱮ ᱮ ᱫᱟᱹᱲ ᱠᱮᱫᱟ᱾ ᱚᱱᱟᱜᱮ ᱠᱟᱹᱴᱟᱹᱨᱤ ᱟᱛᱮ ᱮ ᱠᱷᱩᱫᱟᱹᱣ ᱞᱮᱫᱮᱭᱟ᱾ ᱟᱨ ᱱᱚᱰᱮ ᱢᱤᱰᱤᱞ